ᱱᱚᱜᱼᱚᱭ ᱱᱟᱦᱟᱜ ᱟᱹᱞᱤᱧ ᱯᱟᱥᱴᱟ ᱠᱷᱚᱱ, ᱟᱞᱮᱭᱟᱜ ᱯᱷᱤᱞᱢ ᱜᱨᱩᱯ ᱯᱟᱥᱴᱟ ᱠᱷᱚᱱ ᱱᱟᱦᱟᱜ᱾ ᱟᱫᱚ ᱱᱩᱭ ᱯᱨᱮᱢ ᱫᱟᱫᱟ ᱛᱷᱚᱲᱟ ᱜᱟᱱ, ᱦᱮᱸ, ᱜᱚᱲᱚᱭ ᱟᱹᱜᱩ ᱟᱠᱟᱫ ᱯᱮ ᱞᱟᱹᱜᱤᱫ, ᱟᱫᱚ ᱚᱱᱟᱜᱮ ᱪᱟᱞ ᱦᱟᱹᱴᱤᱧ ᱵᱮᱱ ᱠᱟᱱᱟ᱾ ᱠᱚᱢ ᱥᱚᱢ, ᱦᱮᱸ᱾ ᱟᱨ ᱚᱱᱟ ᱠᱷᱚᱡᱽ ᱛᱚᱞᱟᱥ ᱦᱟᱛᱟᱣ ᱵᱟᱲᱟ ᱠᱟᱛᱮ ᱱᱟᱦᱟᱜ ᱠᱳᱥᱤᱥ ᱦᱩᱭᱩᱜᱼᱟ ᱡᱮ ᱟᱨᱦᱚᱸ ᱛᱤᱱᱟᱹᱜ ᱜᱚᱲᱚ ᱯᱮ᱾ ᱱᱚᱣᱟ ᱵᱷᱤᱰᱤᱭᱳ ᱫᱚ ᱯᱟᱨᱴ 3 ᱵᱷᱤᱰᱤᱭᱳ ᱠᱟᱱᱟ᱾ ᱪᱮᱫᱟᱜ ᱯᱟᱨᱴ 3 ᱵᱷᱤᱰᱤᱭᱳᱧ ᱵᱮᱱᱟᱣ ᱠᱮᱫᱟ? ᱠᱟᱨᱚᱱ ᱪᱮᱫᱟᱜ ᱥᱮ ᱚᱠᱟ ᱠᱚ ᱪᱤᱡᱽ, ᱚᱠᱟ ᱠᱚ ᱡᱤᱱᱤᱥ, ᱚᱠᱟ ᱠᱚ ᱠᱟᱛᱷᱟ ᱟᱯᱮ ᱵᱟᱝ ᱯᱮ ᱵᱟᱲᱟᱭ ᱛᱤᱭᱳᱜ ᱟᱠᱟᱫᱼᱟ, ᱵᱟᱝ ᱯᱮ ᱵᱩᱡᱷᱟᱹᱣ ᱟᱠᱟᱫᱼᱟ, ᱵᱟᱝ ᱯᱮ ᱧᱮᱞ ᱟᱠᱟᱫᱼᱟ, ᱛᱤᱦᱤᱧ ᱱᱚᱣᱟ ᱵᱷᱤᱰᱤᱭᱳ ᱨᱮ ᱟᱯᱮ ᱯᱮ ᱧᱮᱞ ᱧᱟᱢ ᱫᱟᱲᱮᱭᱟᱜᱼᱟ᱾ ᱛᱤᱦᱤᱧ ᱟᱵᱚᱨᱮᱱ ᱥᱩᱯᱟᱨᱥᱴᱟᱨ ᱯᱨᱮᱢ ᱢᱟᱨᱰᱤ, ᱥᱚᱢᱟᱡᱽ ᱫᱩᱞᱟᱹᱲᱤᱭᱟᱹ, ᱥᱚᱢᱟᱡᱽ ᱥᱩᱥᱟᱹᱨᱤᱭᱟᱹ ᱡᱩᱫᱤ ᱵᱟᱭ ᱛᱟᱦᱮᱱ ᱠᱷᱟᱡ, ᱮᱱᱠᱷᱟᱡ ᱚᱸᱰᱮ ᱟᱥᱟᱢ ᱯᱚᱱᱚᱛ ᱨᱮᱫᱚ ᱛᱤᱥ ᱨᱮᱦᱚᱸ ᱵᱟᱝ ᱮ ᱪᱟᱞᱟᱣ ᱠᱚᱜᱼᱟ, ᱛᱤᱥ ᱨᱮᱦᱚᱸ ᱵᱟᱝ᱾ ᱢᱮᱱᱠᱷᱟᱱ ᱛᱤᱦᱤᱧ ᱚᱸᱰᱮ ᱟᱥᱟᱢ ᱯᱚᱱᱚᱛ ᱨᱮ ᱪᱟᱞᱟᱣ ᱠᱟᱛᱮ ᱱᱚᱝᱠᱟ ᱫᱤᱞ ᱫᱟᱲᱮ ᱟᱨ ᱥᱟᱯᱳᱨᱴ ᱥᱮ ᱜᱚᱲᱚᱭ ᱮᱢᱚᱜᱚᱜ ᱠᱟᱱᱟ, ᱤᱧ ᱢᱟ ᱟᱹᱰᱤ ᱦᱟᱦᱟᱲᱟᱧ ᱵᱩᱡᱷᱟᱹᱣ ᱠᱮᱫᱟ, ᱟᱹᱰᱤ ᱛᱮ ᱪᱤᱱᱛᱟᱹᱧ ᱵᱩᱡᱷᱟᱹᱣ ᱠᱮᱫᱟ᱾ ᱩᱱᱤᱭᱟᱜ ᱠᱟᱛᱷᱟ ᱵᱟᱛᱨᱟ ᱟᱸᱡᱚᱢ ᱛᱮ ᱥᱮ ᱡᱟᱦᱟᱸ ᱫᱟᱭᱟ ᱫᱩᱞᱟᱹᱲ ᱚᱸᱰᱮ ᱮᱢᱟᱜ ᱠᱚᱣᱟᱭ ᱚᱸᱰᱮᱱ ᱠᱚ ᱦᱚᱲ, ᱥᱮ ᱜᱚᱲᱚ ᱥᱟᱯᱳᱨᱴ ᱮ ᱮᱢᱟᱜ ᱠᱚᱣᱟ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱧᱮᱞ ᱧᱟᱢ ᱫᱟᱲᱮᱭᱟᱜᱼᱟ, ᱵᱟᱲᱟᱭ ᱫᱟᱲᱮᱭᱟᱜᱼᱟ ᱵᱚᱱ ᱡᱮ ᱚᱠᱚᱭ ᱚᱠᱚᱭ ᱦᱚᱲ, ᱚᱠᱟ ᱚᱠᱟ ᱠᱚᱨᱮᱱ ᱦᱚᱲ ᱛᱮᱦᱮᱧ ᱩᱱᱤ ᱥᱚᱦᱚᱡᱳᱜᱤᱛᱟ ᱜᱚᱲᱚᱭ ᱮᱢᱟᱜ ᱠᱚᱣᱟ, ᱫᱤᱞ ᱫᱟᱲᱮ ᱥᱟᱯᱳᱨᱴ ᱮ ᱮᱢᱟᱜ ᱠᱚᱣᱟ, ᱛᱮᱦᱮᱧ ᱱᱚᱣᱟ ᱵᱷᱤᱰᱤᱭᱳ ᱨᱮᱵᱚᱱ ᱧᱮᱞ ᱧᱟᱢ ᱫᱟᱲᱮᱭᱟᱜᱼᱟ᱾ ᱴᱷᱤᱠ ᱜᱮᱭᱟ, ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱚᱱᱟ ᱡᱟᱦᱟᱸ ᱵᱷᱤᱰᱤᱭᱳ ᱠᱟᱱᱟ ᱯᱟᱹᱦᱤᱞ ᱨᱮ ᱚᱱᱟ ᱵᱚᱱ ᱧᱮᱞ ᱯᱟᱦᱟᱞ ᱠᱟᱜ ᱞᱮᱜᱮ, ᱟᱨ ᱵᱟᱝᱠᱷᱟᱱ ᱪᱮᱫ ᱦᱚᱸ ᱵᱟᱝᱵᱚᱱ ᱢᱮᱱ ᱫᱟᱲᱮᱭᱟᱜ ᱠᱟᱱᱟ᱾ ᱴᱷᱤᱠ ᱜᱮᱭᱟ, ᱛᱚ ᱪᱚᱞᱚ ᱛᱟᱦᱚᱞᱮ ᱚᱱᱟ ᱵᱷᱤᱰᱤᱭᱳ ᱵᱚᱱ ᱧᱮᱞ ᱞᱟᱦᱟ ᱠᱟᱜ ᱞᱮᱜᱮ᱾ ᱦᱮᱸ? ᱦᱤᱡᱩᱜ ᱟᱹᱧ, ᱠᱷᱚᱵᱚᱨᱤᱧ ᱦᱟᱛᱟᱣᱟ᱾ ᱴᱷᱤᱠ ᱜᱮᱭᱟ? ᱟᱞᱚᱵᱮᱱ ᱪᱤᱱᱛᱟᱹᱭᱟ᱾ ᱴᱷᱤᱠ ᱜᱮᱭᱟ? ᱴᱷᱤᱠ ᱜᱮᱭᱟ, ᱟᱞᱮ ᱢᱮᱱᱟᱜ ᱞᱮᱭᱟ, ᱟᱞᱮ ᱜᱚᱴᱟ ᱡᱚᱛᱚ ᱦᱚᱲ ᱢᱮᱱᱟᱜ ᱞᱮᱭᱟ᱾ ᱟᱞᱚᱵᱮᱱ ᱪᱤᱱᱛᱟᱹᱭᱟ, ᱴᱷᱤᱠ ᱜᱮᱭᱟ? ᱟᱞᱚᱵᱮᱱ ᱪᱤᱱᱛᱟᱹᱭᱟ᱾ ᱯᱩᱱᱭᱟ ᱦᱮᱱᱟᱜ ᱠᱚ ᱛᱟᱭᱟ᱾ ᱢᱚᱬᱮ ᱜᱚᱴᱟᱝ ᱞᱟᱹᱭ ᱢᱮ᱾ ᱢᱚᱬᱮ᱾ ᱡᱚᱛᱚ ᱛᱮ ᱢᱚᱬᱮ ᱜᱚᱴᱟᱝ ᱱᱩᱠᱤᱱ᱾ ᱟᱪᱪᱷᱟ, ᱟᱪᱪᱷᱟ᱾ ᱯᱷᱮᱢᱮᱞᱤ, ᱯᱷᱮᱢᱮᱞᱤ᱾ ᱵᱟᱨ ᱦᱚᱲ᱾ ᱱᱩᱠᱤᱱ ᱵᱟᱨ ᱦᱚᱲ ᱠᱷᱟᱹᱛᱤᱨ ᱜᱤᱫᱽᱨᱟᱹ ᱯᱮᱭᱟ᱾ ᱞᱟᱜᱟᱭ ᱛᱮ ᱢᱚᱬᱮ᱾ ᱟᱪᱪᱷᱟ, ᱴᱷᱤᱠ ᱜᱮᱭᱟ, ᱴᱷᱤᱠ ᱜᱤᱫᱽᱨᱟᱹ ᱜᱮᱭᱟ᱾ ᱯᱮᱭᱟ᱾ ᱱᱚᱣᱟ ᱫᱚ ᱠᱳᱭ ᱠᱟᱹᱢᱤ ᱨᱮ ᱵᱟᱝ ᱞᱟᱜᱟᱜᱼᱟ᱾ ᱟᱨ ᱫᱩᱵᱟᱨᱟᱢ ᱢᱮᱱᱟ ᱡᱟᱦᱟᱱᱟᱜ ᱤᱧ ᱪᱤᱠᱟᱹᱭᱟ ᱢᱮᱱᱛᱮ, ᱪᱮᱫ ᱠᱟᱹᱢᱤ ᱨᱮ ᱵᱟᱝ ᱞᱟᱜᱟᱜᱼᱟ᱾ ᱠᱟᱹᱴᱤᱡ ᱢᱟᱪᱷᱟ ᱜᱚᱲᱚ ᱠᱟᱱᱟ ᱱᱚᱣᱟ ᱫᱚ, ᱟᱞᱮ ᱯᱷᱤᱞᱢ ᱯᱨᱚᱰᱟᱠᱥᱚᱱ ᱱᱟᱠᱷᱟ ᱠᱷᱚᱱ᱾ ᱦᱮᱸ, ᱤᱧ ᱥᱟᱶᱛᱮ ᱤᱧ ᱨᱮᱱ ᱢᱤᱫᱴᱮᱱ ᱜᱟᱛᱮ ᱠᱚᱲᱟ ᱢᱮᱱᱟᱭᱟ, ᱩᱱᱤ ᱦᱚᱸ ᱦᱤᱡᱩᱜ ᱨᱮᱱᱟᱜ ᱠᱟᱛᱷᱟ, ᱢᱮᱱᱠᱷᱟᱱ ᱩᱱᱤ ᱟᱭᱟᱜ ᱠᱟᱹᱢᱤ ᱵᱟᱹᱜᱤ ᱛᱮ ᱵᱟᱭ ᱦᱮᱡ ᱫᱟᱲᱮᱭᱟᱫᱟ ᱱᱤᱭᱟᱹ ᱥᱚᱢᱚᱭ᱾ ᱟᱫᱚ ᱤᱧ ᱜᱮ ᱵᱷᱟᱨ ᱟᱹᱫᱤᱧᱟ, ᱢᱮᱛᱟᱫᱤᱧᱟ, "ᱫᱩ ᱪᱟᱞᱟᱜ ᱢᱮ, ᱧᱮᱞ ᱢᱮ, ᱟᱨ ᱦᱟᱞᱠᱟ ᱯᱷᱩᱞᱠᱟᱹ ᱡᱟᱦᱟᱸ ᱛᱤᱱᱟᱹᱜ ᱜᱚᱲᱚ ᱦᱚᱴᱚ ᱟᱠᱚ ᱢᱮ ᱱᱤᱛ ᱫᱚ᱾" ᱱᱚᱣᱟ ᱫᱚ ᱮᱠᱟ, ᱚᱱᱟ ᱫᱚ ᱵᱟᱝ ᱤᱭᱟᱹᱜᱼᱟ ᱫᱟ, ᱢᱟᱱᱮ ᱮᱠᱟ ᱠᱷᱟᱹᱡᱟᱹᱲᱤ ᱞᱮᱠᱟ᱾ ᱦᱮᱸ᱾ ᱴᱷᱤᱠ ᱜᱮᱭᱟ᱾ ᱴᱷᱤᱠ ᱜᱮᱭᱟ᱾ ᱮᱢ ᱦᱚᱴᱚ ᱟᱯᱮ ᱠᱟᱹᱱᱟᱹᱧ᱾ ᱟᱪᱪᱷᱟ᱾ ᱦᱮᱸ ᱥᱮ? ᱦᱮᱸ᱾ ᱱᱚᱣᱟ ᱥᱟᱵ ᱢᱮ᱾ ᱟᱪᱪᱷᱟ᱾ ᱟᱨ ᱟᱨᱦᱚᱸ ᱱᱟᱦᱟᱜ ᱤᱧ ᱦᱤᱡᱩᱜᱼᱟ᱾ ᱠᱷᱟᱥ ᱠᱟᱨ ᱢᱤᱫ ᱵᱚᱪᱷᱚᱨ ᱫᱷᱟᱹᱵᱤᱡ, ᱢᱟᱹᱦᱱᱟᱹ ᱫᱩ ᱢᱟᱹᱦᱱᱟᱹ ᱨᱮ ᱢᱤᱫ ᱫᱷᱟᱣ ᱠᱟᱛᱮ ᱫᱚᱧ ᱦᱤᱡᱩᱜ ᱜᱮᱭᱟ᱾ ᱴᱷᱤᱠ᱾ ᱟᱨ ᱟᱢᱟᱜ ᱯᱷᱳᱱ ᱱᱚᱢᱵᱚᱨ ᱦᱚᱸ ᱦᱟᱸᱜ ᱤᱧ ᱵᱮᱵᱚᱥᱛᱷᱟᱭᱮᱫᱟ ᱟᱨ ᱤᱧᱟᱹᱜ ᱦᱚᱸᱠᱚ ᱮᱢᱟᱢᱟ ᱱᱟᱦᱟᱜ᱾ ᱦᱮᱸ, ᱴᱷᱤᱠ᱾ ᱟᱞᱟᱝ ᱰᱟᱭᱨᱮᱠᱴ ᱞᱟᱝ ᱜᱟᱞᱢᱟᱨᱟᱜᱼᱟ᱾ ᱴᱷᱤᱠ ᱜᱮᱭᱟ, ᱴᱷᱤᱠ᱾ ᱦᱮᱸ ᱥᱮ? ᱦᱮᱸ, ᱴᱷᱤᱠ᱾ ᱟᱛᱳ ᱨᱮᱱᱟᱜ ᱡᱟᱦᱟᱱᱟᱜ ᱚᱥᱩᱵᱤᱫᱷᱟ ᱟᱨᱦᱚᱸ ᱧᱮᱞ ᱫᱟᱹᱧ, ᱟᱢᱟᱜ ᱱᱩᱠᱥᱟᱱ ᱢᱟ ᱮᱱᱛᱮ ᱤᱧ ᱮᱥᱠᱟᱨ ᱛᱮᱢᱟ ᱵᱟᱹᱧ ᱯᱩᱨᱟᱹᱣ ᱫᱟᱲᱮᱭᱟᱜ ᱜᱮᱭᱟ, ᱦᱮᱸ ᱥᱮ? ᱤᱧ ᱦᱚᱸ ᱟᱹᱰᱤ ᱢᱟᱨᱟᱝ ᱦᱚᱲ ᱫᱚ ᱵᱟᱝ ᱠᱟᱹᱱᱟᱹᱧ, ᱤᱧ ᱦᱚᱸ ᱠᱟᱹᱴᱤᱡ ᱢᱟᱹᱴᱤᱡ ᱠᱟᱞᱟᱠᱟᱨ ᱜᱮ ᱜᱤᱭᱟᱹᱧ᱾ ᱟᱫᱚ ᱤᱧ ᱠᱳᱥᱤᱥᱟᱹᱧ ᱡᱟᱦᱟᱸ ᱛᱤᱱᱟᱹᱜ ᱡᱟᱹᱥᱛᱤ ᱠᱷᱚᱱ ᱡᱟᱹᱥᱛᱤ ᱟᱢᱟᱜ ᱱᱚᱣᱟ ᱪᱷᱟᱹᱛᱤ ᱦᱩᱭ ᱠᱟᱱᱟ, ᱥᱚᱨᱠᱟᱨᱟᱜ ᱜᱚᱲᱚ ᱫᱚ ᱛᱤᱥ ᱪᱚᱝ ᱦᱤᱡᱩᱜ᱾ ᱛᱚ ᱩᱱ ᱫᱷᱟᱹᱵᱤᱡ ᱫᱚ ᱪᱮᱫ ᱮᱢ ᱪᱟᱦᱟᱵ ᱠᱟᱜᱼᱟ ᱟᱢ ᱫᱚ, ᱥᱮ ᱵᱟᱝ? ᱠᱟᱹᱢᱤ ᱢᱟᱛᱚ ᱦᱩᱭᱩᱜ ᱜᱮᱭᱟ, ᱥᱮ ᱵᱟᱝ? ᱟᱫᱚ ᱤᱧ ᱯᱩᱨᱟᱹᱧ ᱠᱳᱥᱤᱥ ᱫᱟ, ᱟᱨ ᱱᱚᱰᱮᱱᱟᱜ ᱮᱥᱴᱤᱢᱮᱴ ᱟᱢᱟᱜ ᱦᱚᱸᱧ ᱤᱫᱤᱭᱮᱫᱟ᱾ ᱤᱧ ᱟᱞᱮᱭᱟᱜ ᱯᱷᱤᱞᱢ ᱜᱨᱩᱯ ᱡᱟᱦᱟᱸ ᱠᱟᱱ ᱛᱟᱞᱮᱭᱟ, ᱠᱷᱟᱥ ᱠᱟᱨ ᱱᱤᱛᱚᱜ ᱤᱧ ᱨᱮᱱ ᱢᱤᱫᱴᱟᱝ ᱜᱟᱛᱮ ᱢᱮᱱᱟᱭᱟ, ᱩᱱᱤ ᱛᱟᱹᱞᱤᱧ ᱟᱹᱞᱤᱧ ᱯᱷᱤᱞᱢ ᱤᱭᱟᱹ ᱞᱤᱧ ᱪᱟᱞᱟᱣ ᱮᱫᱟ, ᱣᱤᱞᱢᱮᱠᱥ ᱯᱷᱤᱞᱢᱥ ᱢᱮᱱ ᱠᱟᱛᱮ ᱢᱮᱱᱟᱜᱼᱟ, ᱢᱚᱱᱳᱡᱽ ᱢᱩᱨᱢᱩ ᱧᱩᱛᱩᱢ ᱟᱭᱟᱜ᱾ ᱟᱫᱚ ᱩᱱᱤ ᱦᱚᱸ ᱤᱧ ᱥᱟᱶᱛᱮ ᱦᱤᱡᱩᱜ ᱠᱟᱛᱷᱟ, ᱵᱟᱭ ᱦᱮᱡ ᱫᱟᱲᱮ ᱠᱟᱣᱫᱟ ᱟᱭᱟᱜ ᱠᱟᱹᱢᱤ ᱨᱮ ᱵᱮᱥᱛᱚ ᱠᱟᱨᱚᱱ ᱛᱮ᱾ ᱟᱫᱚ ᱩᱱᱤ ᱢᱤᱛᱟᱹᱧ ᱠᱟᱱᱟ, ᱚᱸᱰᱮ ᱚᱠᱚᱭ ᱚᱠᱚᱭ ᱠᱚ ᱪᱮᱫ ᱞᱮᱠᱟ ᱡᱟᱦᱟᱱᱟᱜ ᱱᱚᱝᱠᱟ ᱱᱩᱠᱥᱟᱱ ᱦᱩᱭ ᱠᱟᱱ ᱛᱟᱠᱚ, ᱚᱱᱟ ᱨᱮᱱᱟᱜ ᱤᱭᱟᱹ ᱟᱹᱜᱩᱭ ᱢᱮ, ᱮᱥᱴᱤᱢᱮᱴ ᱟᱹᱜᱩᱭ ᱢᱮ, ᱟᱞᱟᱝ ᱱᱚᱛᱮ ᱠᱷᱚᱱ ᱯᱩᱨᱟᱹ ᱞᱟᱝ ᱪᱮᱥᱴᱟᱭᱟ ᱡᱚᱞᱫᱤ ᱠᱷᱚᱱ ᱡᱚᱞᱫᱤ ᱩᱱᱠᱩ ᱚᱣᱟᱨ ᱨᱟᱠᱟᱵ ᱠᱚ ᱨᱮᱱᱟᱜ ᱚᱱᱟ ᱯᱚᱨᱤᱥᱛᱷᱤᱛᱤ ᱠᱷᱚᱱ᱾ ᱟᱫᱚ ᱱᱤᱭᱟᱹ ᱫᱷᱟᱣ ᱫᱚ ᱱᱟᱜ ᱠᱟᱹᱴᱤᱡ ᱢᱟᱹᱴᱤᱡ ᱜᱚᱲᱚ ᱢᱮᱱᱟᱜᱼᱟ, ᱡᱚᱛᱚ ᱦᱚᱲ ᱠᱚᱜᱮ ᱛᱷᱚᱲᱟ ᱛᱷᱚᱲᱟ ᱠᱟᱛᱮᱧ ᱮᱢ ᱦᱚᱴᱚ ᱟᱠᱚ ᱠᱟᱱᱟ ᱟᱛᱳ ᱨᱮ᱾ ᱱᱮᱠᱥᱴ ᱫᱷᱟᱣ ᱤᱧ ᱦᱤᱡᱩᱜᱼᱟ ᱟᱨ ᱵᱩᱡᱷᱟᱹᱣ ᱠᱟᱛᱮᱧ ᱪᱟᱞᱟᱜ ᱠᱟᱱᱟ, ᱡᱟᱦᱟᱸᱭ ᱡᱟᱦᱟᱸ ᱞᱮᱠᱟ ᱜᱚᱲᱚ ᱱᱟᱜ ᱫᱚᱨᱠᱟᱨᱟᱭ ᱠᱟᱱᱟ᱾ ᱚᱱᱟ ᱜᱮᱛᱚ ᱢᱟᱥᱴᱟᱨ, ᱤᱧ ᱢᱟ ᱱᱚᱣᱟ ᱛᱮᱜᱮ ᱜᱤᱫᱽᱨᱟᱹ ᱵᱟᱨᱭᱟᱧ ᱯᱟᱲᱦᱟᱣ ᱦᱚᱪᱚᱭᱮᱭᱟ ᱯᱨᱟᱭᱵᱷᱮᱴ ᱨᱮ᱾ ᱛᱚ ᱱᱤᱛᱚᱜ ᱫᱚ ᱤᱧ ᱫᱚ ᱪᱮᱫ ᱤᱧ ᱪᱤᱠᱟᱹᱭᱟ? ᱟᱞᱚᱢ ᱪᱤᱱᱛᱟᱹᱭᱟ, ᱤᱧ ᱦᱮᱡ ᱮᱱᱟ᱾ ᱦᱮᱸ, ᱤᱧ ᱦᱮᱡ ᱮᱱᱟᱹᱧ ᱟᱨ ᱱᱚᱣᱟ ᱟᱛᱳ ᱨᱮ ᱢᱤᱫ ᱵᱚᱪᱷᱚᱨ ᱫᱷᱟᱹᱵᱤᱡ ᱞᱟᱜᱟᱛᱟᱨ ᱢᱤᱫ ᱢᱟᱹᱦᱱᱟᱹ ᱵᱟᱝᱠᱷᱟᱱ ᱵᱟᱨ ᱢᱟᱹᱦᱱᱟᱹ ᱨᱮᱫᱚ ᱢᱤᱫ ᱫᱷᱟᱣ ᱫᱚᱧ ᱦᱤᱡᱩᱜ ᱠᱟᱱ ᱜᱮᱭᱟ᱾ ᱟᱨ ᱠᱷᱳᱡᱽ ᱠᱷᱚᱵᱚᱨ ᱦᱟᱛᱟᱣ ᱛᱮᱜᱮᱧ ᱛᱟᱦᱮᱱᱟ ᱱᱟᱦᱟᱜ᱾ ᱡᱟᱦᱟᱸᱭᱟᱜ ᱫᱤᱠᱠᱟᱛ ᱡᱩᱫᱤ ᱛᱟᱦᱮᱱᱟ, ᱤᱧ ᱯᱩᱨᱟᱹᱧ ᱠᱳᱥᱤᱥᱟ, ᱤᱧ ᱚᱱᱟ ᱯᱩᱨᱟᱹᱧ ᱠᱳᱥᱤᱥᱟ, ᱢᱮᱱᱫᱟᱹᱧ ᱤᱧ ᱯᱩᱨᱟᱹ ᱞᱟᱜᱮ ᱯᱟᱲᱞᱮᱧ ᱛᱟᱦᱮᱱᱟ ᱡᱮ ᱩᱱᱠᱩᱧ ᱜᱚᱲᱚ ᱫᱟᱲᱮᱭᱟᱠᱚ ᱢᱟ᱾ ᱟᱨ ᱢᱟ ᱟᱯᱮ ᱫᱤᱥᱚᱢ ᱦᱚᱲ ᱠᱚᱴᱷᱮᱱ ᱦᱚᱸᱧ ᱟᱨᱫᱟᱥᱚᱜᱼᱟ, ᱟᱯᱮ ᱦᱚᱸ ᱜᱚᱲᱚᱜ ᱯᱮ ᱛᱟᱵᱚᱱ᱾ ᱦᱮᱸ ᱥᱮ? ᱟᱨᱦᱚᱸᱧ ᱦᱤᱡᱩᱜᱼᱟ, ᱟᱨᱦᱚᱸ ᱛᱟᱞᱟ ᱛᱟᱞᱟ ᱨᱮ ᱦᱟᱸᱜ, ᱟᱨᱦᱚᱸᱧ ᱤᱭᱟᱹ ᱯᱮᱭᱟ, ᱜᱚᱲᱚ ᱟᱯᱮᱭᱟ ᱦᱟᱸᱜ᱾ ᱱᱚᱣᱟ ᱫᱚ ᱢᱩᱪᱟᱹᱫ ᱫᱚ ᱵᱟᱝ᱾ ᱦᱮᱸ ᱥᱮ? ᱟᱨ ᱛᱤᱱᱟᱹᱜ ᱜᱟᱱ ᱟᱯᱮᱭᱟᱜ ᱱᱩᱠᱥᱟᱱ ᱢᱟᱥᱮ ᱠᱷᱟᱴᱚ ᱢᱟᱪᱷᱟ ᱛᱮ ᱞᱟᱹᱭ ᱢᱮ᱾ ᱡᱮᱥᱮ ᱦᱟᱹᱱᱤ ᱞᱟᱹᱭ ᱠᱮᱜᱼᱟᱭ, ᱟᱭᱟᱜ ᱤᱭᱟᱹ ᱛᱟᱭ, ᱴᱳᱴᱳ ᱛᱟᱭ ᱪᱟᱞᱟᱣ ᱮᱱᱟ᱾ ᱢᱟᱱᱮ ᱪᱮᱫ ᱪᱮᱫ ᱠᱚ ᱱᱩᱠᱥᱟᱱ ᱦᱩᱭ ᱠᱟᱱᱟ ᱟᱯᱮᱭᱟᱜ? ᱱᱩᱠᱥᱟᱱ ᱫᱚ ᱟᱹᱰᱤ ᱜᱟᱱ ᱦᱩᱭ ᱠᱟᱱᱟ᱾ ᱦᱩᱲᱩ ᱪᱟᱣᱞᱮ᱾ ᱦᱩᱲᱩ ᱪᱟᱣᱞᱮ᱾ ᱦᱩᱲᱩ ᱛᱤᱱᱟᱹᱜ ᱢᱚᱱ ᱛᱟᱦᱮᱸ ᱞᱮᱱᱟ? ᱞᱩᱜᱽᱲᱤ ᱠᱚᱦᱚᱸ ᱞᱚ ᱪᱟᱵᱟᱣ ᱠᱟᱱᱟ᱾ ᱟᱨ ᱤᱭᱟᱹ, ᱟᱨ ᱯᱚᱭᱥᱟ ᱦᱚᱸ ᱞᱚ ᱠᱟᱱ ᱜᱮᱭᱟ᱾ ᱚᱱᱟ ᱚᱲᱟᱜ ᱵᱮᱱᱟᱣ ᱞᱟᱹᱜᱤᱫ ᱚᱱᱟ ᱯᱚᱭᱥᱟ ᱦᱚᱸ ᱞᱚ ᱠᱟᱱᱟ᱾ ᱛᱤᱱᱟᱹᱜ ᱜᱟᱱ ᱛᱟᱦᱮᱸ ᱠᱟᱱᱟ? 1,25,000 ᱛᱟᱦᱮᱸ ᱠᱟᱱᱟ᱾ 1,25,000᱾ ᱚᱲᱟᱜ ᱨᱮᱱᱟᱜ ᱠᱟᱹᱢᱤ ᱪᱟᱞᱟᱜ ᱠᱟᱱ ᱛᱟᱦᱮᱱᱟ ᱥᱮ, ᱟᱫᱚ ᱚᱱᱟ ᱛᱮᱜᱮ ᱯᱚᱭᱥᱟ ᱫᱚ ᱚᱲᱟᱜ ᱨᱮ ᱢᱤᱥᱛᱨᱤ ᱞᱟᱹᱜᱤᱫ᱾ ᱚᱱᱟ ᱫᱚ ᱥᱚᱨᱠᱟᱨ ᱠᱷᱚᱱ ᱯᱮ ᱧᱟᱢ ᱞᱮᱜᱼᱟ ᱥᱮ ᱟᱯᱮᱭᱟᱜ? ᱟᱠᱚᱣᱟᱜ ᱢᱮᱦᱱᱚᱛ ᱠᱟᱛᱮ᱾ ᱟᱠᱚᱣᱟᱜ ᱢᱮᱦᱱᱚᱛ ᱠᱟᱛᱮ᱾ ᱚᱱᱟ ᱫᱚ ᱟᱞᱮᱭᱟᱜ ᱛᱮᱜᱮ᱾ ᱟᱪᱪᱷᱟ, ᱟᱪᱪᱷᱟ᱾ ᱱᱤᱛ ᱫᱷᱟᱹᱵᱤᱡ ᱛᱮ ᱡᱟᱦᱟᱱᱟᱜ ᱥᱚᱨᱠᱟᱨ ᱛᱚᱨᱚᱯ ᱠᱷᱚᱱ ᱜᱚᱲᱚ ᱯᱮ ᱧᱟᱢ ᱟᱠᱟᱫᱼᱟ? ᱜᱚᱲᱚ ᱫᱚ ᱧᱟᱢ ᱠᱟᱜ ᱜᱮᱭᱟ᱾ ᱛᱤᱱᱟᱹᱜ ᱜᱟᱱ? 50,000᱾ 50,000᱾ ᱧᱟᱢ ᱠᱮᱫᱟ ᱯᱮ? ᱧᱟᱢ ᱠᱮᱫᱟ ᱞᱮ᱾ ᱳᱠᱮ᱾ ᱟᱯᱮ ᱨᱮ ᱦᱮᱡ᱾ ᱴᱷᱤᱠ, ᱴᱷᱤᱠ᱾ ᱤᱭᱟᱹ ᱠᱮᱫᱟ ᱯᱮ, ᱯᱚᱭᱥᱟ ᱛᱮ ᱯᱮ ᱧᱟᱢ ᱠᱮᱫᱟ? ᱯᱚᱭᱥᱟ, ᱦᱮᱸ? ᱰᱟᱭᱨᱮᱠᱴ ᱚᱱᱞᱟᱭᱤᱱ ᱯᱷᱳᱱ ᱯᱮ ᱨᱮ ᱧᱮᱞ ᱠᱮᱫᱟ ᱡᱮ ᱟᱹᱰᱤ ᱢᱚᱡᱽ᱾ 50,000 ᱫᱚ ᱵᱚᱞᱚ᱾ ᱵᱚᱞᱚᱭᱮᱱᱟ᱾ ᱴᱷᱤᱠ ᱟᱪᱷᱮ᱾ 50,000 ᱵᱚᱞᱚᱭᱮᱱᱟ ᱛᱚᱵᱮ, ᱦᱮᱸ? ᱟᱪᱪᱷᱟ, ᱟᱪᱪᱷᱟ᱾ ᱚᱱᱟ ᱫᱚ ᱚᱠᱟ ᱦᱤᱞᱳᱜ ᱵᱚᱞᱚ ᱟᱠᱟᱱᱟ? ᱢᱟᱱᱫᱷᱮᱨ ᱦᱤᱞᱳᱜ ᱵᱚᱞᱚ᱾ ᱢᱟᱱᱫᱷᱮᱨ ᱦᱤᱞᱳᱜ ᱵᱚᱞᱚ ᱟᱠᱟᱱᱟ? ᱟᱪᱪᱷᱟ, ᱴᱷᱤᱠ, ᱴᱷᱤᱠ ᱜᱮᱭᱟ᱾ ᱟᱞᱮ ᱠᱷᱚᱵᱚᱨ ᱵᱟᱞᱮ ᱵᱟᱰᱟᱭ ᱠᱟᱱ ᱛᱟᱦᱮᱸᱱᱟ᱾ ᱢᱟᱱᱱᱤᱭᱚ ᱛᱚᱨᱚᱯ ᱠᱷᱚᱱ, ᱦᱮᱸ ᱥᱮ? ᱠᱚᱠᱚ ᱛᱟᱦᱮᱸ ᱠᱟᱱᱟ? ᱢᱮᱨᱚᱢ ᱢᱤᱫᱴᱮᱡ ᱛᱟᱦᱮᱸ ᱠᱟᱱᱟ᱾ ᱟᱪᱪᱷᱟ, ᱩᱱᱤ ᱦᱚᱸ ᱵᱟᱭ ᱧᱟᱢ ᱞᱮᱱᱟ? ᱵᱟᱝ᱾ ᱟᱪᱪᱷᱟ᱾ ᱥᱤᱢ ᱯᱮᱭᱟ ᱜᱟᱱ ᱠᱚ ᱛᱟᱦᱮᱸ ᱠᱟᱱᱟ᱾ ᱥᱤᱢ ᱠᱚᱠᱚ ᱛᱟᱦᱮᱸ ᱠᱟᱱᱟ᱾ ᱥᱤᱢ ᱠᱚᱠᱚ ᱛᱟᱦᱮᱸ ᱠᱟᱱᱟ᱾ ᱴᱩᱠᱩᱡ ᱪᱮᱞᱟᱝ ᱛᱷᱟᱹᱨᱤ ᱵᱟᱹᱴᱤ᱾ ᱴᱩᱠᱩᱡ ᱪᱮᱞᱟᱝ ᱛᱷᱟᱹᱨᱤ ᱵᱟᱹᱴᱤ ᱚᱱᱟ ᱦᱚᱸ ᱪᱟᱵᱟᱣ ᱟᱠᱟᱱᱟ᱾ ᱦᱮᱸ᱾ ᱟᱨ ᱡᱟᱦᱟᱱᱟᱜ ᱯᱚᱭᱥᱟ ᱠᱚ ᱤᱭᱟᱹ ᱯᱚᱭᱥᱟ ᱠᱚᱫᱚ ᱩᱱᱟᱹᱜ ᱵᱟᱝ ᱟᱫ ᱠᱟᱱ ᱛᱤᱧ᱾ ᱟᱪᱪᱷᱟ, ᱟᱪᱪᱷᱟ᱾ ᱠᱚᱢ ᱥᱚᱢ ᱧᱚᱜ ᱛᱟᱦᱮᱸ ᱠᱟᱱ ᱜᱮᱭᱟ᱾ ᱦᱮᱸ, ᱦᱮᱸ᱾ ᱟᱫᱚ ᱪᱮᱫ ᱠᱚᱢ ᱠᱟᱹᱢᱤ ᱵᱟᱲᱟᱭᱮᱫᱟ? ᱪᱮᱫ ᱯᱮ ᱠᱟᱹᱢᱤᱭᱮᱫᱟ ᱟᱯᱮ ᱜᱷᱟᱨᱚᱸᱡᱽ ᱨᱮᱫᱚ? ᱪᱮᱫ ᱞᱮ ᱠᱟᱹᱢᱤᱭᱟ ᱱᱤᱛᱚᱜ ᱢᱟ? ᱪᱟᱥᱵᱟᱥ ᱜᱮ ᱠᱷᱟᱹᱞᱤ ᱥᱮ ᱡᱟᱦᱟᱱᱟᱜ ᱟᱨᱦᱚᱸ ᱡᱟᱦᱟᱱᱟᱜ ᱯᱮ? ᱱᱟᱞᱦᱟ ᱵᱟᱲᱟᱭᱮᱫ ᱠᱟᱱ ᱛᱟᱦᱮᱱᱟᱞᱮ ᱟᱞᱮ ᱫᱚ᱾ ᱱᱟᱞᱦᱟ ᱵᱟᱲᱟᱭᱮᱫ ᱠᱟᱱ ᱛᱟᱦᱮᱱᱟ, ᱵᱟᱝ? ᱱᱟᱞᱦᱟ ᱵᱟᱲᱟᱭᱮᱫ ᱠᱟᱱ ᱛᱟᱦᱮᱱᱟ᱾ ᱟᱪᱪᱷᱟ, ᱟᱪᱪᱷᱟ᱾ ᱤᱧ ᱢᱚᱛᱚ ᱜᱮᱭᱟᱹᱧ᱾ ᱟᱢ ᱢᱚᱛᱚ ᱜᱮᱭᱟᱢ ᱵᱟᱝ? ᱦᱮᱸ᱾ ᱠᱟᱹᱴᱤᱡ ᱢᱟᱹᱴᱤᱡ ᱜᱚᱲᱚ ᱟᱹᱜᱩ ᱠᱟᱛᱮ, ᱦᱮᱸ ᱥᱮ? ᱦᱮᱸ᱾ ᱟᱫᱚ ᱱᱚᱣᱟ ᱥᱟᱵ ᱦᱟᱛᱟᱲ ᱠᱟᱜ ᱢᱮ, ᱟᱨᱦᱚᱸ ᱦᱚᱧ ᱠᱩᱞᱤ ᱵᱩᱡᱷᱟᱹᱣ ᱠᱮᱫ ᱤᱧ, ᱦᱮᱸ᱾ ᱪᱮᱫ ᱠᱚ ᱱᱩᱠᱥᱟᱱ ᱟᱠᱟᱱ ᱛᱟᱢᱟ, ᱪᱤᱠᱟᱣ ᱟᱠᱟᱱ ᱛᱟᱢᱟ᱾ ᱫᱚᱥᱟᱨ ᱟᱨᱦᱚᱸᱧ ᱦᱤᱡᱩᱜᱼᱟ ᱱᱟᱜ, ᱚᱱᱠᱟ ᱜᱮ ᱢᱤᱫ ᱫᱷᱟᱣ ᱨᱮ ᱡᱩᱫᱤ ᱵᱟᱹᱧ ᱜᱚᱲᱚ ᱫᱟᱲᱮᱭᱟᱜ ᱠᱷᱟᱱ, ᱡᱟᱦᱟᱸ ᱛᱤᱱᱟᱹᱜ ᱤᱧ ᱫᱟᱲᱮᱭᱟᱜᱼᱟ, ᱡᱟᱦᱟᱸ ᱛᱤᱱᱟᱹᱜ ᱫᱷᱟᱹᱵᱤᱡ ᱤᱧ ᱫᱟᱲᱮᱭᱟᱜᱼᱟ, ᱦᱮᱸ ᱥᱮ, ᱩᱱᱟᱹᱜ ᱫᱷᱟᱹᱵᱤᱡ ᱤᱧ ᱜᱚᱲᱚ ᱟᱯᱮᱭᱟ᱾ ᱦᱮᱸ, ᱡᱟᱦᱟᱱᱟᱜ ᱟᱞᱚᱯᱮ ᱢᱚᱱ ᱫᱩᱠᱩᱜᱼᱟ ᱱᱟᱜ ᱚᱱᱟ ᱛᱮᱫᱚ, ᱴᱷᱤᱠ ᱜᱮᱭᱟ? ᱦᱮᱸ᱾ ᱦᱳᱭ, ᱱᱚᱣᱟ ᱱᱟᱜ ᱱᱤᱭᱟᱹ ᱫᱷᱟᱣ ᱫᱚ ᱤᱧ ᱟᱹᱜᱩ ᱟᱠᱟᱫᱼᱟ, ᱡᱚᱛᱚ ᱦᱚᱲ ᱦᱚᱧ ᱮᱢ᱾ ᱤᱧ ᱪᱟᱞᱟᱣ ᱠᱟᱛᱮ ᱱᱟᱜ ᱠᱚ ᱞᱟᱹᱭ ᱟᱢᱟ, ᱩᱱᱤ ᱫᱚ ᱚᱠᱚᱭ ᱛᱟᱦᱮᱸ ᱠᱟᱱᱟ, ᱫᱤᱥᱟᱹ ᱨᱩᱣᱟᱹᱲ ᱦᱚᱪᱚ ᱢᱮᱭᱟ᱾ ᱟᱪᱪᱷᱟ, ᱟᱪᱪᱷᱟ, ᱟᱪᱪᱷᱟ᱾ ᱫᱤᱥᱟᱹ ᱟᱯᱮ ᱱᱟᱜ ᱡᱩᱫᱤ ᱜᱤᱫᱽᱨᱟᱹ ᱯᱨᱮᱢ ᱵᱟᱲᱟ ᱞᱟᱵ ᱥᱮ ᱵᱟᱝ ᱛᱮ ᱟᱢ ᱫᱚ ᱞᱟᱦᱟ᱾ ᱴᱷᱤᱠ ᱜᱮᱭᱟ᱾ ᱫᱤᱥᱟᱹ ᱵᱟᱹᱵᱩ᱾ ᱦᱮᱸ᱾ ᱠᱟᱹᱴᱤᱡ ᱢᱟᱹᱴᱤᱡ ᱜᱚᱲᱚᱧ ᱟᱹᱜᱩ ᱟᱠᱟᱫᱟ ᱱᱟᱜ ᱱᱤᱭᱟᱹ ᱫᱷᱟᱣ ᱫᱚ᱾ ᱟᱨᱦᱚᱸ ᱡᱚᱛᱚ ᱦᱚᱲ ᱜᱤᱧ ᱠᱩᱞᱤ ᱵᱩᱡᱷᱟᱹᱣ ᱡᱚᱝ ᱠᱟᱱᱟ ᱡᱮ ᱪᱮᱫ ᱞᱮᱠᱟ ᱱᱚᱝᱠᱟ ᱱᱩᱠᱥᱟᱱ ᱦᱩᱭ ᱠᱟᱱᱟ᱾ ᱟᱯᱮᱭᱟᱜ ᱫᱚ ᱛᱤᱱᱟᱹᱜ ᱜᱟᱱ? ᱛᱚ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ ᱟᱵᱚᱨᱮᱱ ᱥᱩᱯᱟᱨ ᱥᱴᱟᱨ ᱯᱨᱮᱢ ᱢᱟᱨᱰᱤᱭᱟᱜ, ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ ᱟᱨ ᱯᱮ ᱵᱟᱲᱟᱭ ᱠᱮᱫ ᱜᱮᱭᱟ, ᱦᱮᱸ ᱥᱮ ᱵᱟᱝ? ᱛᱚᱵᱮ ᱥᱟᱹᱨᱤᱜᱮ ᱟᱹᱰᱤ ᱛᱮ ᱠᱩᱥᱤ ᱟᱨ ᱨᱟᱹᱥᱠᱟᱹᱧ ᱟᱹᱭᱠᱟᱹᱣ ᱠᱮᱫᱟ᱾ ᱥᱟᱱᱟᱢ ᱦᱚᱲ ᱴᱷᱮᱡ ᱪᱟᱞᱟᱣ ᱪᱟᱞᱟᱣ ᱛᱮ ᱧᱟᱯᱟᱢ ᱮᱱᱟ, ᱡᱩᱞᱩᱜ ᱠᱟᱱ ᱛᱟᱠᱚᱣᱟ, ᱥᱟᱱᱛᱚᱱᱟᱭ ᱮᱢᱟᱜ ᱠᱚᱣᱟ, ᱜᱚᱲᱚᱭ ᱮᱢᱟᱜ ᱠᱚᱣᱟ, ᱫᱤᱞ ᱫᱟᱲᱮᱭ ᱮᱢᱟᱜ ᱠᱚᱣᱟ᱾ ᱩᱱᱤ ᱢᱮᱛᱟ ᱠᱚ ᱠᱟᱱᱟ, 2 ᱢᱟᱥ ᱠᱮ ᱵᱟᱫ, 2 ᱢᱟᱥ ᱠᱮ ᱵᱟᱫ ᱱᱤᱝᱠᱟ ᱤᱧ ᱱᱚᱰᱮ ᱦᱤᱡᱩᱜ ᱛᱮᱜᱤᱧ ᱛᱟᱦᱮᱱᱟ᱾ ᱟᱨ ᱡᱟᱦᱟᱸ ᱛᱤᱱᱟᱹᱜ ᱜᱮ ᱜᱚᱲᱚ ᱥᱚᱯᱚᱦᱚᱫ ᱤᱧ ᱫᱟᱲᱮᱭᱟᱜᱼᱟ, ᱜᱚᱲᱚ ᱥᱚᱯᱚᱦᱚᱫ ᱤᱧ ᱮᱢ ᱤᱫᱤ ᱯᱮᱭᱟ᱾ ᱵᱩᱡᱷᱟᱹᱣ ᱫᱟᱲᱮᱭᱟᱜ ᱠᱟᱱᱟ ᱯᱮ? ᱛᱟᱦᱞᱮ ᱟᱵᱚᱨᱮᱱ ᱥᱩᱯᱟᱨᱥᱴᱟᱨ ᱯᱨᱮᱢ ᱢᱟᱨᱰᱤᱭᱟᱜ ᱢᱚᱱᱮ ᱨᱮ ᱛᱤᱱᱟᱹᱜ ᱜᱟᱱ ᱡᱟᱭᱜᱟ ᱢᱮᱱᱟᱜᱼᱟ, ᱛᱤᱱᱟᱹᱜ ᱢᱟᱨᱟᱝ ᱢᱚᱱᱟᱱ ᱦᱚᱲ ᱠᱟᱱᱟᱭ, ᱛᱤᱱᱟᱹᱜ ᱞᱟᱹᱴᱩ ᱢᱚᱱ ᱠᱟᱱ ᱛᱟᱭᱟ᱾ ᱛᱮᱦᱮᱧ ᱩᱱᱤᱭᱟᱜ ᱡᱟᱦᱟᱸ ᱚᱸᱰᱮ ᱠᱟᱛᱷᱟᱭ ᱨᱚᱲ ᱮᱫᱟ, ᱥᱮ ᱫᱟᱭᱟ ᱫᱩᱞᱟᱹᱲᱮ ᱫᱮᱠᱷᱟᱣ ᱮᱫᱟ, ᱥᱮ ᱡᱟᱦᱟᱸᱭ ᱟᱫᱚᱨᱮᱫ ᱠᱚᱣᱟᱭ, ᱥᱮ ᱥᱟᱱᱛᱚᱱᱟᱭ ᱮᱢᱟ ᱠᱚ ᱠᱟᱱᱟ, ᱵᱚᱞᱮ ᱱᱚᱝᱠᱟ ᱵᱷᱟᱵᱽ ᱠᱟᱛᱮ ᱵᱩᱡᱷᱟᱹᱜ ᱠᱟᱱᱟ, ᱢᱚᱱᱮ ᱦᱚᱭ ᱟᱯᱱᱟᱨ ᱦᱚᱲ ᱠᱟᱱ ᱜᱮᱭᱟ ᱠᱚ, ᱱᱚᱝᱠᱟ ᱵᱩᱡᱷᱟᱹᱜ ᱠᱟᱱᱟ᱾ ᱤᱧ ᱥᱟᱹᱨᱤᱜᱮ ᱱᱚᱣᱟ ᱠᱚ ᱵᱷᱤᱰᱤᱭᱳ ᱧᱮᱞ ᱠᱟᱛᱮ ᱟᱨ ᱟᱸᱡᱚᱢ ᱠᱟᱛᱮ ᱟᱹᱰᱤ ᱠᱩᱥᱤᱧ ᱟᱹᱭᱠᱟᱹᱣ ᱠᱮᱫᱟ, ᱟᱹᱰᱤ ᱢᱚᱡᱽ ᱤᱧ ᱟᱹᱭᱠᱟᱹᱣ ᱠᱮᱫᱟ᱾ ᱟᱨ ᱤᱧ ᱯᱟᱦᱴᱟ ᱥᱮᱫ ᱠᱷᱚᱱᱟᱜ ᱟᱵᱚᱨᱮᱱ ᱥᱩᱯᱟᱨᱥᱴᱟᱨ ᱯᱨᱮᱢ ᱢᱟᱨᱰᱤ ᱟᱭᱢᱟ ᱟᱭᱢᱟ ᱫᱷᱟᱱᱭᱟᱵᱟᱫ ᱥᱮ ᱥᱟᱨᱦᱟᱣ ᱤᱧ ᱪᱟᱞᱟᱭ ᱠᱟᱱᱟ ᱟᱨ ᱟᱥᱤᱨᱵᱟᱫᱽ ᱦᱚᱧ ᱮᱢᱟᱣᱟᱭ ᱠᱟᱱᱟ, ᱡᱮᱢᱚᱱ ᱦᱤᱡᱩᱜ ᱠᱟᱱ ᱫᱤᱱ ᱨᱮ ᱟᱨᱦᱚᱸ ᱡᱮᱢᱚᱱ ᱞᱟᱹᱴᱩ ᱵᱮᱱᱟᱜ ᱢᱟ ᱟᱨ ᱱᱚᱝᱠᱟ ᱜᱮ ᱟᱵᱚ ᱥᱟᱱᱛᱟᱞ ᱦᱚᱯᱚᱱ ᱥᱚᱦᱚᱡᱳᱜᱤᱛᱟ ᱜᱚᱲᱚ ᱥᱚᱯᱚᱦᱚᱫ ᱡᱮᱢᱚᱱ ᱮᱢᱟ ᱵᱚᱱᱮ᱾ ᱴᱷᱤᱠ, ᱪᱚᱞᱚ ᱮᱱᱠᱷᱟᱱ ᱵᱷᱤᱰᱤᱭᱳ ᱵᱚᱱ ᱧᱮᱞ ᱠᱮᱫᱟ ᱟᱨ ᱵᱚᱱ ᱵᱟᱲᱟᱭ ᱠᱮᱫᱟ ᱟᱨ ᱵᱚᱱ ᱵᱩᱡᱷᱟᱹᱣ ᱠᱮᱫ ᱜᱮᱭᱟ᱾ ᱪᱚᱞᱚ ᱛᱟᱦᱞᱮ ᱱᱚᱣᱟ ᱠᱚ ᱪᱮᱛᱟᱱ ᱛᱮ ᱟᱯᱮᱭᱟᱜ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛ ᱠᱚᱢᱮᱱᱴ ᱢᱟᱫᱽᱫᱷᱚᱢ ᱛᱮ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ᱾ ᱴᱷᱤᱠ ᱜᱮᱭᱟ, ᱪᱚᱞᱚ ᱛᱟᱦᱞᱮ ᱵᱷᱤᱰᱤᱭᱳ ᱢᱩᱪᱟᱹᱫ ᱠᱟᱱᱟ, ᱟᱨᱦᱚᱸ ᱧᱟᱯᱟᱢ ᱟᱵᱚᱱ ᱱᱮᱠᱥᱴ ᱫᱷᱟᱢᱟᱠᱟᱫᱟᱨ ᱵᱷᱤᱰᱤᱭᱳ ᱱᱤᱭᱮᱛᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾